ᱮ ᱪᱩᱴᱜᱟᱹ, ᱪᱩᱴᱜᱟᱹ, ᱮ ᱪᱩᱴᱜᱟᱹ᱾ ᱪᱮᱫ ᱭᱟ, ᱡᱚᱝᱜᱚᱞ? ᱩᱱᱤ ᱠᱩᱲᱤ ᱦᱮᱡ ᱟᱠᱟᱱᱟᱭ᱾ ᱦᱮᱡ ᱟᱠᱟᱱᱟᱭ ᱥᱮ? ᱦᱮᱡ ᱠᱟᱛᱮ ᱢᱟᱲᱟᱝ ᱨᱮ ᱚᱠᱟ ᱞᱮᱠᱟᱭ ᱫᱩᱢ ᱫᱩᱢᱮ ᱫᱩᱲᱩᱵ ᱟᱠᱟᱱᱟ᱾ ᱫᱩᱲᱩᱵ ᱟᱠᱟᱱᱟᱭ᱾ ᱮ ᱡᱚᱝᱜᱚᱞ, ᱡᱚᱝᱜᱚᱞ ᱭᱟ᱾ ᱪᱮᱫ ᱭᱟ? ᱱᱤᱭᱟᱹ ᱫᱷᱟᱣ ᱫᱚ, ᱦᱮᱸ? ᱦᱚᱸ᱾ ᱯᱩᱨᱟᱹ ᱠᱟᱛᱷᱟ ᱩᱛᱟᱹᱨᱚᱜ ᱢᱮ ᱵᱷᱟᱹᱜᱤ ᱴᱷᱤᱠ᱾ ᱟᱹᱰᱤ ᱠᱚᱲᱟᱧ ᱠᱟᱛᱷᱟᱭᱟ ᱱᱟᱦᱟᱜ᱾ ᱯᱚᱨᱯᱚᱡ ᱩᱛᱟᱹᱨᱮ ᱢᱮ, ᱦᱮᱸ? ᱮᱠᱫᱚᱢᱤᱧ ᱯᱚᱨᱯᱚᱡ ᱩᱛᱟᱹᱨ᱾ ᱢᱮᱛᱟᱭ ᱢᱮ, ᱟᱹᱰᱤ ᱜᱟᱱᱤᱧ ᱠᱩᱥᱤᱭᱟᱢ ᱠᱟᱱᱟ᱾ ᱫᱚᱢᱮᱧ ᱠᱩᱥᱤᱭᱟᱢ ᱠᱟᱱᱟ ᱢᱮᱱᱛᱮ᱾ ᱟᱨ ᱢᱤᱫᱴᱟᱝ ᱠᱟᱛᱷᱟᱢ ᱩᱭᱦᱟᱹᱨ ᱠᱟᱜᱼᱟ᱾ ᱚᱠᱟ ᱠᱟᱛᱷᱟ? ᱩᱱᱤ ᱥᱩᱨ ᱪᱟᱞᱟᱣ ᱠᱟᱛᱮ, ᱦᱚᱸ, ᱨᱚᱯᱚᱲ ᱚᱠᱛᱚ, ᱦᱚᱸ, ᱟᱞᱚᱢ ᱜᱟᱹᱥᱤᱡᱟ᱾ ᱪᱮᱫ ᱭᱟ ᱜᱟᱹᱥᱤᱡ ᱠᱟᱛᱷᱟ ᱫᱚᱢ ᱢᱮᱛᱟᱫᱤᱧ ᱠᱟᱱᱟ? ᱭᱟ, ᱢᱟᱲᱟᱝ ᱫᱷᱟᱣᱮᱢ ᱜᱟᱹᱥᱤᱡ ᱞᱮᱫ ᱠᱷᱟᱹᱛᱤᱨ ᱵᱚᱛᱚᱨ ᱛᱮᱭ ᱫᱟᱹᱲ ᱞᱮᱜᱼᱟᱭ ᱨᱟᱜ ᱨᱟᱜ ᱛᱮ᱾ ᱚᱱᱟ ᱠᱷᱟᱹᱛᱤᱨ ᱱᱤᱭᱟᱹ ᱫᱷᱟᱣ ᱫᱚ ᱟᱞᱚᱢ ᱜᱟᱹᱥᱤᱡᱟ, ᱟᱢ ᱠᱚᱱᱴᱨᱳᱞ ᱠᱟᱛᱮ ᱨᱚᱯᱚᱲ ᱢᱮ, ᱦᱩᱭᱱᱟ? ᱢᱟᱲᱟᱝ ᱞᱟᱹᱭᱟᱭ ᱢᱮ ᱟᱢᱟᱜ ᱢᱚᱱᱮ ᱠᱟᱛᱷᱟ, ᱤᱱᱟᱹ ᱛᱟᱭᱚᱢ ᱦᱟᱸᱜ ᱞᱟᱝ ᱧᱮᱞᱟ, ᱡᱩᱫᱤ ᱩᱪᱩᱨ ᱢᱮᱠᱷᱟᱱ ᱛᱟᱭᱚᱢ ᱛᱮᱞᱟᱝ ᱧᱮᱞᱟ, ᱦᱮᱸ? ᱯᱩᱨᱟᱹ ᱵᱨᱮᱠ ᱠᱮᱜ ᱟᱹᱧ ᱵᱟᱭᱟ᱾ ᱵᱟᱥ, ᱴᱷᱤᱠ᱾ ᱪᱚᱞᱚ ᱛᱚᱵᱮ ᱚᱱᱟ ᱥᱩᱨ ᱧᱚᱜ ᱞᱟᱝ ᱪᱟᱞᱟᱜ᱾ ᱥᱩᱨ, ᱦᱮᱸ? ᱮ ᱨᱤᱸᱫᱤ, ᱨᱤᱸᱫᱤ᱾ ᱫᱷᱟᱴ! ᱪᱤᱠᱟᱹᱭᱮᱱ ᱠᱟᱱᱟ ᱵᱤᱱ ᱢᱟᱥᱮ? ᱵᱟᱝᱟ, ᱪᱤᱠᱟᱹᱭ ᱠᱟᱱᱟ ᱞᱟᱝ, ᱞᱟᱹᱭᱟᱭ ᱢᱮᱥᱮ᱾ ᱟᱫᱚᱞᱤᱧ ᱪᱤᱠᱟᱹᱭᱮᱫ ᱢᱮᱭᱟ? ᱟᱫᱚᱢ ᱵᱷᱤᱸᱫᱟᱹᱲᱚᱜ ᱠᱟᱱ ᱠᱷᱟᱹᱛᱤᱨ, ᱚᱱᱟ ᱠᱷᱟᱹᱛᱤᱨ ᱤᱧ ᱫᱩᱧ ᱴᱷᱮᱞᱟᱣ ᱫᱟᱨᱟᱢ ᱠᱟᱜ ᱢᱮᱭᱟ᱾ ᱟᱨ ᱤᱧ ᱫᱩᱧ ᱜᱚᱦᱚᱲ ᱫᱟᱨᱟᱢ ᱜᱚᱦᱚᱲ ᱫᱟᱨᱟᱢ ᱠᱟᱜ ᱢᱮᱭᱟ᱾ ᱜᱚᱦᱚᱲᱤᱧ ᱠᱟᱱᱟ ᱠᱤᱱ, ᱴᱷᱮᱞᱟᱣᱤᱧ ᱠᱟᱱᱟ ᱠᱤᱱ, ᱵᱚᱛᱚᱨ ᱦᱚᱪᱚ ᱠᱤᱫᱤᱧ ᱫᱚᱵᱤᱱ᱾ ᱪᱮᱫ ᱵᱤᱱ ᱥᱟᱞᱟᱭᱮᱫᱼᱟ ᱱᱚᱰᱮ? ᱵᱚᱛᱚᱨ ᱦᱚᱸ, ᱴᱷᱤᱠ ᱜᱮᱭᱟ, ᱵᱚᱛᱚᱨ ᱨᱮᱱᱟᱜ ᱫᱚ ᱠᱷᱟᱨᱟᱜ ᱧᱚᱜ ᱞᱮᱜᱮ ᱞᱟᱝ᱾ ᱫᱷᱟᱴ! ᱦᱟᱱᱛᱮ ᱨᱮ ᱛᱷᱩᱭ ᱵᱤᱱ᱾ ᱨᱟᱹᱜᱤᱜ ᱠᱟᱱᱟᱭ, ᱨᱟᱹᱜᱤᱜ ᱠᱟᱱᱟᱭ᱾ ᱨᱟᱹᱜᱤᱜ ᱠᱟᱱᱟᱭ᱾ ᱟᱸᱡᱚᱢ ᱢᱮ, ᱤᱭᱟᱹ ᱠᱟᱛᱷᱟ ᱞᱟᱝ ᱢᱮᱱ ᱩᱛᱟᱹᱨᱟ᱾ ᱦᱟᱱᱟ ᱠᱟᱛᱷᱟ᱾ ᱦᱳᱭ᱾ ᱦᱟᱱᱟ ᱠᱟᱛᱷᱟ᱾ ᱮ ᱨᱤᱸᱫᱤ᱾ ᱮ ᱨᱤᱸᱫᱤ᱾ ᱨᱤᱸᱫᱤ᱾ ᱭᱟ, ᱡᱟᱦᱟᱸᱭ ᱜᱮ ᱢᱤᱫ ᱦᱚᱲ ᱞᱟᱝ ᱞᱟᱹᱭᱟ᱾ ᱢᱟ ᱛᱚᱵᱮ ᱟᱢ ᱜᱮ ᱞᱟᱹᱭ ᱢᱮ ᱢᱟ᱾ ᱮ ᱨᱤᱸᱫᱤ, ᱦᱮᱸ? ᱤᱧᱟᱹᱜ ᱠᱟᱛᱷᱟ ᱟᱸᱡᱚᱢ ᱢᱮ, ᱦᱮᱸ? ᱦᱳᱭ᱾ ᱱᱩᱭ᱾ ᱤᱧ ᱦᱟᱸᱜ, ᱤᱧ᱾ ᱱᱩᱭ, ᱱᱩᱭ, ᱱᱩᱭ᱾ ᱡᱚᱝᱜᱚᱞ᱾ ᱦᱳᱭ, ᱡᱚᱝᱜᱚᱞ ᱥᱮ ᱟᱹᱰᱤ ᱫᱤᱱ ᱠᱷᱚᱡ, ᱦᱮᱸ? ᱦᱮᱸ᱾ ᱟᱹᱰᱤ ᱫᱤᱱ ᱠᱷᱚᱡ ᱠᱟᱛᱷᱟ ᱥᱟᱱᱟᱭᱮ ᱠᱟᱱᱟ᱾ ᱦᱮᱸ᱾ ᱟᱫᱚ ᱱᱤᱭᱟᱹ ᱫᱷᱟᱣ, ᱦᱮᱸ? ᱱᱤᱭᱟᱹ ᱫᱷᱟᱣ ᱤᱧ ᱢᱮᱛᱟᱭ ᱠᱟᱱᱟ, ᱪᱚᱞᱚ ᱤᱧᱤᱧ ᱨᱚᱯᱚᱲ ᱦᱚᱪᱚ ᱢᱮᱭᱟ᱾ ᱟᱢ ᱢᱟᱢ ᱵᱟᱲᱟᱭ ᱜᱮᱭᱟ, ᱤᱧ ᱫᱤᱱ ᱦᱤᱞᱳᱜ ᱜᱮ ᱟᱯᱮ ᱚᱲᱟᱜ ᱤᱧ ᱥᱮᱱᱚᱜᱼᱟ᱾ ᱦᱳᱭ, ᱵᱟᱲᱟᱭ ᱜᱮᱭᱟ᱾ ᱟᱢ ᱟᱭᱳ ᱵᱮᱥ ᱴᱷᱤᱠᱮ ᱴᱷᱤᱠᱟᱹ ᱠᱟᱫᱤᱧᱟ᱾ ᱡᱚᱝᱜᱚᱞ ᱢᱟ ᱵᱟᱠᱚ ᱴᱷᱤᱠᱟᱹ ᱠᱟᱫᱮᱭᱟ᱾ ᱱᱩᱭ ᱫᱚ ᱵᱟᱠᱚ ᱴᱷᱤᱠᱟᱹ ᱠᱟᱫᱮᱭᱟ᱾ ᱵᱟᱠᱚ ᱴᱷᱤᱠᱟᱹ ᱠᱟᱫᱤᱧᱟ᱾ ᱚᱱᱟ ᱠᱷᱟᱹᱛᱤᱨ ᱟᱫᱚ ᱱᱩᱭᱤᱧ ᱟᱹᱜᱩ ᱠᱟᱫᱮᱭᱟ, ᱨᱚᱯᱚᱲ ᱢᱮ, ᱵᱩᱡᱷᱟᱹᱣ᱾ ᱤᱧ ᱚᱱᱟ ᱚᱱᱛᱮ ᱨᱤᱧ ᱫᱩᱲᱩᱵ ᱦᱟᱛᱟᱲᱚᱜ ᱠᱟᱱᱟ, ᱦᱳᱭ᱾ ᱪᱮᱫ ᱤᱧ ᱨᱚᱯᱚᱲᱟ ᱱᱩᱭ ᱥᱟᱞᱟᱜ ᱫᱚ? ᱱᱟᱥᱮᱱᱟᱜ᱾ ᱚᱱᱟ ᱠᱟᱛᱷᱟ ᱱᱟᱦᱟᱜ ᱞᱟᱝ ᱨᱚᱯᱚᱲ ᱫᱚ᱾ ᱟᱫᱚ ᱟᱢ ᱡᱩᱫᱤ ᱤᱧᱮᱢ ᱵᱟᱹᱜᱤᱭᱟᱹᱧᱟ, ᱪᱮᱫ ᱠᱚᱧ ᱨᱚᱯᱚᱲᱟ ᱵᱟᱹᱧ ᱜᱟᱱ ᱮᱢᱟᱱ ᱠᱷᱟᱱ ᱫᱚ? ᱜᱟᱱᱟᱢ? ᱜᱟᱱᱟᱹᱧ ᱥᱮ? ᱦᱮᱸ, ᱱᱟᱥᱮᱱᱟᱜ, ᱦᱮᱸ᱾ ᱦᱳᱭ, ᱫᱩ ᱛᱚᱵᱮ, ᱫᱩ᱾ ᱱᱟᱥᱮᱱᱟᱜ, ᱦᱮᱸ᱾ ᱦᱚᱸ᱾ ᱮ ᱨᱤᱸᱫᱤ, ᱢᱟ ᱱᱚᱰᱮ ᱞᱟᱝ ᱫᱩᱲᱩᱵ ᱧᱚᱜ ᱞᱮᱱ ᱜᱮ᱾ ᱮ ᱡᱷᱚᱝᱜᱚᱞ, ᱪᱮᱫ ᱠᱚᱢ ᱞᱟᱹᱭ ᱞᱟᱹᱜᱤᱫ? ᱮ ᱨᱤᱸᱫᱤ, ᱟᱢᱟᱜ ᱠᱟᱛᱷᱟ ᱜᱮ ᱵᱟᱢ ᱵᱩᱡᱷᱟᱹᱣ ᱫᱚ᱾ ᱤᱧ ᱯᱟᱨᱟ ᱛᱤᱱᱟᱹᱜ ᱫᱤᱱ ᱠᱷᱚᱱ ᱢᱤᱫᱴᱟᱝ ᱠᱟᱛᱷᱟ ᱢᱮᱢᱮᱱ ᱥᱟᱱᱟᱧ ᱠᱟᱱᱟ, ᱚᱱᱟ ᱠᱷᱟᱹᱛᱤᱨ ᱤᱧ ᱦᱮᱡ ᱟᱠᱟᱱ ᱫᱚ ᱟᱢ ᱴᱷᱮᱱ ᱢᱟ᱾ ᱪᱮᱫ ᱠᱟᱛᱷᱟ? ᱪᱮᱫ ᱠᱟᱛᱷᱟ ᱟᱨᱦᱚᱸ? ᱚᱱᱮ ᱫᱚ ᱫᱩᱞᱟᱹᱲ ᱫᱩᱯᱞᱟᱹᱲ ᱠᱟᱛᱷᱟ᱾ ᱤᱧ ᱫᱚ ᱟᱢᱤᱧ ᱥᱤᱵᱤᱞᱟᱢ ᱠᱟᱱ ᱫᱚ, ᱠᱩᱥᱤᱭᱟᱢ ᱠᱟᱹᱱᱟᱹᱧ, ᱫᱩᱞᱟᱹᱲᱟᱢ ᱠᱟᱹᱱᱟᱹᱧ᱾ ᱚᱱᱟ ᱠᱚᱫᱚ ᱠᱚ ᱡᱚᱢ ᱛᱮ? ᱦᱮᱴ ᱭᱟ, ᱱᱩᱭ ᱫᱚ ᱚᱠᱟ ᱞᱮᱠᱟᱱ ᱠᱩᱲᱤ ᱜᱤᱫᱽᱨᱟᱹ ᱠᱟᱱᱟᱭ ᱭᱟ? ᱭᱟ, ᱫᱩᱞᱟᱹᱲ ᱠᱟᱛᱷᱟᱧ ᱢᱮᱛᱟᱢ ᱠᱟᱱ ᱠᱷᱟᱱ ᱟᱢ ᱫᱚ ᱡᱚᱢ ᱠᱟᱛᱷᱟᱢ ᱢᱮᱱᱮᱫ ᱫᱚ, ᱦᱟᱸ? ᱟᱫᱚ ᱟᱢ ᱫᱚ ᱱᱚᱰᱮ ᱫᱩᱞᱟᱹᱲᱮᱢ ᱟᱹᱜᱩ ᱟᱠᱟᱫᱼᱟ, ᱜᱩᱞᱜᱩᱞᱟᱹ ᱠᱚᱫᱚ ᱵᱟᱢ ᱟᱹᱜᱩ ᱞᱮᱜᱼᱟ᱾ ᱭᱟ, ᱫᱩᱞᱟᱹᱲ ᱫᱚ ᱵᱟᱹᱧ ᱟᱹᱜᱩ ᱟᱠᱟᱫᱼᱟ᱾ ᱟᱢ ᱫᱚ ᱱᱟᱜ ᱠᱷᱟᱹᱲᱤ ᱪᱚᱠᱞᱮᱴ ᱤᱧ ᱠᱤᱨᱤᱧ ᱟᱢᱟ, ᱜᱩᱞᱜᱩᱞᱟᱹ ᱠᱚᱫᱚ ᱱᱟᱜ ᱵᱟᱝᱟ, ᱦᱳᱭ᱾ ᱟᱯᱮ ᱡᱟᱞ ᱪᱟᱴᱟ ᱠᱚᱲᱟ ᱫᱚ ᱠᱟᱹᱢᱤ ᱵᱟᱝ ᱡᱷᱩᱴᱟᱹᱣ ᱟᱯᱮ, ᱚᱸᱰᱮ ᱦᱚᱯᱚᱱ ᱮᱨᱟᱭ ᱥᱟᱞᱟᱜ ᱯᱮ ᱨᱚᱯᱚᱲᱟ ᱵᱟᱝ? ᱦᱟᱯᱮ ᱵᱟᱹᱵᱩ ᱨᱟᱭ, ᱟᱢ ᱛᱤᱱᱟᱹᱜ ᱡᱷᱟᱹᱞᱮᱢ ᱫᱟᱹᱲᱟ? ᱯᱟᱸᱡᱟᱭᱮᱫ ᱢᱮᱭᱟ ᱞᱟᱝ ᱦᱟᱸᱜ᱾ ᱟᱨ ᱟᱢ ᱢᱟᱹᱜᱤ ᱨᱟᱭ ᱫᱚ ᱱᱚᱰᱮ ᱪᱮᱫ ᱮᱢ ᱪᱤᱠᱟᱹᱭᱮᱫᱼᱟ? ᱟᱫᱚ ᱫᱟᱬᱟᱱ ᱫᱚ ᱵᱟᱹᱧ ᱦᱤᱡᱩᱜᱼᱟ ᱵᱟ᱾ ᱫᱟᱬᱟᱱ? ᱚᱲᱟᱜ ᱠᱚᱨᱮ ᱠᱟᱹᱢᱤ ᱠᱚᱫᱚᱢ ᱪᱟᱵᱟ ᱠᱮᱜᱼᱟ ᱵᱟ? ᱪᱟᱵᱟ ᱦᱚᱴᱚ ᱟᱠᱟᱜᱼᱟᱹᱧ᱾ ᱪᱟᱵᱟ ᱦᱚᱴᱚ ᱟᱠᱟᱜᱼᱟᱹᱧ᱾ ᱱᱚᱣᱟ ᱠᱚᱨᱮ ᱫᱚ ᱵᱟᱠᱚ ᱫᱟᱬᱟᱱᱟ᱾ ᱠᱩᱲᱤ ᱜᱤᱫᱽᱨᱟᱹ ᱠᱟᱱᱟᱢ ᱱᱟ, ᱚᱲᱟᱜ ᱥᱮᱫ ᱨᱮᱜᱮᱢ ᱫᱩᱲᱩᱵ ᱠᱚᱜᱼᱟ, ᱦᱟᱱᱛᱮ ᱦᱮᱡ ᱟᱠᱟᱱᱟ᱾ ᱪᱚᱞᱚ ᱞᱚᱜᱚᱱ ᱚᱲᱟᱜ ᱛᱮ᱾ ᱪᱚᱞᱚ᱾ ᱟᱯᱮ ᱩᱱᱤ ᱡᱷᱚᱝᱜᱚᱞᱮ ᱞᱟᱹᱭ ᱟᱠᱟᱫ ᱪᱚᱠᱞᱮᱴ ᱮ ᱠᱤᱨᱤᱧ ᱟᱹᱧᱟ᱾ ᱛᱷᱤᱨᱚᱜ ᱢᱮ᱾ ᱵᱩᱡᱷᱟᱹᱣ ᱠᱮᱜ ᱟᱢ ᱡᱷᱚᱝᱜᱚᱞ? ᱪᱮᱫ ᱭᱟ ᱪᱩᱲᱜᱟᱹ? ᱵᱟᱹᱲᱤᱭᱟᱹ ᱠᱚᱥᱴᱚ ᱛᱮᱞᱟᱝ ᱵᱟᱧᱪᱟᱣ ᱮᱱᱟ ᱭᱟ᱾ ᱟᱭᱟ, ᱦᱮᱸ? ᱟᱹᱰᱤ ᱡᱳᱨᱤᱧ ᱞᱟᱸᱜᱟᱭᱮᱱᱟ ᱭᱟ᱾ ᱟᱢ ᱡᱩᱫᱤ ᱵᱟᱢ ᱜᱚᱦᱚᱲ ᱵᱮᱨᱮᱫ ᱠᱤᱱᱟ ᱪᱮ, ᱤᱧ ᱫᱚ ᱚᱸᱰᱮ ᱜᱮᱠᱚ ᱯᱟᱲᱟᱣ ᱠᱤᱧᱟ ᱪᱮᱫ ᱪᱚ᱾ ᱮᱭᱟ ᱠᱚ ᱚᱫᱷᱟ ᱚᱵᱚᱨ ᱠᱮᱢᱟᱭᱟ ᱟᱢ ᱫᱚ᱾ ᱵᱷᱟᱹᱜᱤᱢ ᱜᱚᱦᱚᱲ ᱵᱮᱨᱮᱫ ᱠᱤᱫᱤᱧ ᱠᱷᱟᱹᱛᱤᱨ ᱵᱟᱧᱪᱟᱣ ᱮᱱᱟ᱾ ᱟᱢ ᱢᱟ ᱱᱚᱜᱼᱚ ᱱᱚᱛᱮ ᱨᱮᱢ ᱛᱟᱦᱮᱸ ᱠᱟᱱᱟ᱾ ᱤᱧ ᱢᱟᱭᱟ ᱚᱸᱰᱮ ᱩᱛᱟᱹᱨ ᱭᱟ ᱦᱮᱡ ᱧᱟᱢ ᱠᱤᱫᱤᱧ ᱭᱟ᱾ ᱥᱟᱞᱟ ᱟᱹᱰᱤ ᱫᱩᱠ ᱜᱮᱭᱟ, ᱟᱹᱰᱤ ᱠᱚᱥᱴᱚᱧ ᱵᱩᱡᱷᱟᱹᱣ ᱠᱮᱜᱼᱟ᱾ ᱥᱟᱞᱟ ᱠᱩᱪᱤ ᱩᱢᱮᱨ ᱠᱩᱲᱤ ᱯᱚᱴᱟᱣ ᱫᱚ ᱟᱹᱰᱤ ᱜᱮ ᱦᱟᱨᱠᱮᱛᱟᱭᱟ᱾ ᱦᱟᱨᱠᱮᱛ ᱜᱮᱭᱟ, ᱵᱚᱛᱚᱨ ᱩᱛᱟᱹᱨ᱾ ᱵᱚᱛᱚᱨ ᱩᱛᱟᱹᱨ ᱱᱟᱹᱧ᱾ ᱟᱞᱚᱢ ᱵᱚᱛᱚᱨᱚᱜᱼᱟ, ᱟᱨ ᱢᱤᱫ ᱫᱤᱱ ᱦᱟᱸᱜ ᱤᱧ ᱥᱮᱱᱚᱜᱼᱟ, ᱵᱩᱡᱷᱟᱹᱣ᱾ ᱦᱳᱭ᱾ ᱩᱱᱤ ᱦᱟᱸᱜ ᱤᱧ ᱞᱟᱹᱭᱟᱭᱟ, ᱦᱳᱭ᱾ ᱟᱢ ᱥᱟᱞᱟᱜ ᱮ ᱨᱚᱯᱚᱲᱟᱭ, ᱵᱷᱟᱹᱜᱤ ᱧᱚᱜ ᱨᱚᱯᱚᱲ ᱜᱚᱴᱟᱜ ᱵᱤᱱ, ᱦᱩᱭᱱᱟ? ᱮᱭ, ᱥᱮᱱᱚᱜ ᱟᱞᱟᱝ, ᱵᱩᱡᱷᱟᱹᱣ᱾ ᱟᱢ ᱧᱮᱞᱮ ᱢᱮᱥᱮ ᱩᱱᱤ, ᱯᱟᱞᱮ ᱛᱤᱱᱟᱹᱜ ᱥᱟᱺᱜᱤᱧ ᱠᱤᱱ ᱥᱮᱴᱮᱨ ᱠᱮᱜᱼᱟ, ᱩᱭᱩᱝ ᱭᱟ, ᱩᱱᱠᱤᱱ ᱫᱚᱠᱤᱱ ᱥᱮᱱ ᱮᱱᱟ ᱪᱮᱛᱟ? ᱩᱭᱩᱝ ᱢᱮ ᱛᱟᱞᱟᱝ, ᱩᱭᱩᱝ ᱧᱚᱜᱮ ᱜᱮ᱾ ᱦᱟᱯᱮ ᱛᱚᱵᱮᱧ ᱩᱭᱩᱝ ᱮ ᱠᱟᱱᱟ, ᱦᱮᱸ? ᱥᱟᱞᱟᱭ ᱪᱟᱵᱟ ᱠᱤᱫᱤᱧᱟ, ᱪᱟᱵᱟ ᱠᱤᱫᱤᱧᱟ, ᱪᱟᱵᱟ ᱠᱤᱫᱤᱧᱟ᱾ ᱱᱩᱭ ᱪᱩᱴᱜᱟᱹ ᱫᱚ ᱮᱠᱫᱚᱢ ᱯᱩᱨᱟᱹᱯᱩᱨᱤ ᱪᱟᱵᱟ ᱠᱤᱫᱤᱧᱟ᱾ ᱭᱟ, 500 ᱴᱟᱠᱟ ᱠᱷᱟᱹᱛᱤᱨ ᱛᱮ ᱟᱢ ᱫᱚ ᱪᱮᱫᱟᱜ ᱫᱟᱞ ᱫᱚ ᱢᱟᱥᱮᱢ ᱟᱹᱜᱩᱣᱟᱹᱧ ᱠᱟᱱᱟ, ᱦᱮᱸ? ᱩᱱᱤ ᱠᱩᱲᱤ ᱡᱚ ᱛᱮᱦᱮᱧᱮᱢ ᱜᱚᱦᱚᱲ ᱟᱹᱜᱩᱭᱮ ᱠᱟᱱ ᱫᱚ ᱱᱟᱦᱟᱜ, ᱟᱡ ᱟᱭᱳᱭ ᱵᱟᱲᱟᱭ ᱞᱮᱠᱷᱟᱱ ᱤᱧᱟᱹᱜ ᱚᱵᱚᱥᱛᱟ ᱪᱮᱫ ᱪᱤᱠᱟᱹᱢ ᱴᱷᱤᱠᱟᱹ ᱫᱟᱲᱮᱭᱟᱜ ᱠᱟᱱᱟ ᱛᱚ? ᱡᱳᱨ ᱡᱚᱵᱚᱨ ᱫᱚ ᱵᱮᱴᱟ ᱪᱟᱜ ᱮᱢ ᱱᱚᱝᱠᱟᱧ ᱠᱟᱱᱟ? ᱮ ᱡᱷᱟᱝᱜᱟᱞ, ᱡᱷᱟᱝᱜᱟᱞ, ᱱᱩᱭᱤᱧ ᱟᱹᱜᱩ ᱠᱮᱫᱮᱭᱟ᱾ ᱞᱚᱜᱚᱱ ᱨᱚᱯᱚᱲ ᱜᱚᱴᱟᱜ ᱢᱮ᱾ ᱭᱟ, ᱱᱩᱭ ᱫᱚ ᱟᱨᱦᱚᱸ ᱪᱮᱫᱟᱜ ᱮᱢ ᱟᱹᱜᱩ ᱠᱮᱫᱮᱭᱟ? ᱟᱡ ᱟᱭᱳ ᱵᱟᱰᱟᱭ ᱞᱮᱠᱷᱟᱱ ᱟᱨᱦᱚᱸ ᱱᱟᱜ ᱫᱟᱞ ᱞᱟᱝ ᱫᱚ᱾ ᱟᱡ ᱟᱭᱳᱭ ᱵᱟᱰᱟᱭᱟ? ᱵᱟᱭ ᱵᱟᱰᱟᱭᱟ, ᱤᱱᱟᱹ ᱦᱤᱞᱳᱜ ᱚᱠᱟ ᱞᱮᱠᱟᱭ ᱠᱩᱫᱟᱹᱣ ᱟᱛᱮᱱᱟ ᱯᱟᱦᱟᱨ ᱞᱟᱝᱟ ᱢᱮᱱᱛᱮ᱾ ᱟᱢᱮᱢ ᱞᱟᱹᱭ ᱠᱮᱜᱼᱟ ᱥᱮ ᱱᱩᱭ ᱠᱩᱲᱤ ᱥᱟᱞᱟᱜ ᱨᱚᱯᱚᱲ ᱦᱚᱪᱚᱧ ᱢᱮ, 500 ᱴᱟᱠᱟᱧ ᱮᱢᱟᱢᱟ᱾ ᱞᱚᱜᱚᱱ ᱤᱢᱟᱹᱧ ᱢᱮ, ᱤᱧ ᱫᱚᱧ ᱨᱚᱯᱚᱲ ᱦᱚᱪᱚᱭᱮᱫ ᱢᱮᱭᱟ᱾ ᱭᱟ, ᱚᱱᱟ ᱫᱚᱧ ᱵᱩᱡᱷᱟᱹᱣᱮᱫ ᱜᱮᱭᱟ᱾ ᱦᱮᱸ᱾ ᱟᱢ ᱫᱚ ᱟᱠᱚ ᱚᱲᱟᱜ ᱥᱟᱞᱟᱜ ᱵᱮᱥ ᱥᱟᱹᱜᱟᱹᱭ ᱢᱮᱱᱟᱜ ᱛᱟᱢ ᱠᱷᱟᱹᱛᱤᱨ ᱟᱢ ᱫᱚᱧ ᱢᱮᱛᱟᱦᱟᱫ ᱢᱮᱭᱟ᱾ ᱦᱳᱭ᱾ ᱭᱟ, ᱟᱢ ᱫᱚ ᱯᱩᱭᱥᱟᱹ ᱤᱫᱤ ᱠᱟᱛᱷᱟᱢ ᱤᱫᱤᱭᱟ᱾ ᱦᱮᱸ᱾ ᱢᱮᱱᱠᱷᱟᱱ ᱤᱧ ᱡᱚ ᱠᱚ ᱫᱟᱞᱤᱧᱟ, ᱦᱮᱸ᱾ ᱚᱱᱟ ᱨᱮᱢᱟ ᱭᱟ ᱟᱢᱟᱜ ᱫᱮᱭᱟ ᱢᱟ ᱵᱟᱢ ᱫᱮᱠᱷᱟᱣ ᱫᱚ ᱱᱟᱦᱟᱜ᱾ ᱠᱟᱛᱷᱟ, ᱠᱟᱛᱷᱟ, ᱧᱮᱞᱮ, ᱛᱷᱟᱯᱟ ᱢᱮ, ᱦᱟᱯᱮ, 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 ᱛᱷᱟᱯᱟ ᱜᱩᱲᱫᱟᱹᱣ ᱢᱮ᱾ ᱠᱟᱛᱷᱟ ᱪᱮᱫᱟᱜ ᱵᱟᱢ ᱵᱩᱡᱷᱟᱹᱣᱮᱫᱼᱟ? ᱭᱟ, ᱠᱟᱛᱷᱟ ᱫᱚ ᱪᱮᱫ ᱤᱧ ᱵᱩᱡᱷᱟᱹᱣᱟ? ᱟᱢ ᱜᱮ ᱞᱟᱹᱭ ᱢᱮᱥᱮ᱾ ᱱᱩᱭ ᱠᱩᱞᱤᱭᱮ ᱢᱮ᱾ ᱟᱪᱪᱷᱟ, ᱟᱢ ᱚᱠᱚᱭ ᱠᱚᱢ ᱫᱩᱞᱟᱹᱲ ᱠᱟᱜ ᱠᱚᱛᱮ? ᱤᱧ ᱫᱚ ᱵᱟᱹᱧ, ᱚᱠᱚᱭ ᱦᱚᱸ ᱵᱟᱹᱧ ᱫᱩᱞᱟᱹᱲ ᱠᱟᱜ ᱠᱚᱣᱟ᱾ ᱵᱟᱝᱟ ᱥᱮ? ᱵᱟᱝᱟ᱾ I love you ᱚᱠᱚᱭ ᱠᱚ ᱢᱮᱱ ᱠᱟᱜ ᱢᱮ? ᱵᱟᱝᱟ, ᱤᱧ ᱚᱱᱟ ᱢᱟᱱᱮ ᱜᱮ ᱵᱟᱹᱧ ᱵᱟᱲᱟᱭᱟ᱾ ᱪᱮᱞᱮ? I love you ᱵᱟᱠᱚ ᱢᱮᱱ ᱠᱟᱜ, ᱠᱩᱪᱤ ᱠᱩᱲᱤ ᱠᱟᱱᱟᱭ, 13-14 ᱵᱚᱨᱥᱚ ᱦᱩᱭᱩᱜᱼᱟ᱾ ᱱᱮᱛᱟᱨ ᱠᱷᱚᱡ ᱜᱮ ᱵᱮᱴᱟ ᱵᱩᱠᱤᱝ ᱦᱩᱭᱟᱢᱟ ᱱᱟᱦᱟᱜ ᱡᱟᱢᱟᱱᱟ ᱨᱮᱫᱚ᱾ ᱭᱟ, ᱚᱱᱟ ᱵᱩᱠᱤᱝ ᱠᱟᱛᱷᱟ ᱢᱟᱧ ᱴᱷᱤᱠᱟᱹ ᱫᱟᱲᱮᱭᱟᱜ ᱠᱟᱱ ᱜᱮᱭᱟ, ᱢᱮᱱᱠᱷᱟᱱ, ᱵᱟᱝᱟ, ᱵᱟᱝᱟ, ᱢᱮᱱᱠᱷᱟᱱ ᱟᱢ ᱡᱮ ᱱᱩᱭ ᱟᱹᱜᱩ ᱠᱟᱛᱮ ᱤᱧ ᱫᱟᱞᱮᱢ ᱵᱮᱱᱟᱣᱤᱧ ᱠᱟᱱᱟ, ᱤᱧ ᱢᱟᱧ ᱵᱷᱟᱹᱵᱤ ᱞᱮᱫᱼᱟ ᱦᱟᱲᱟᱢ ᱵᱟᱹᱨᱭᱟᱹᱛ ᱠᱟᱛᱮ ᱨᱮᱦᱚᱸ ᱵᱚᱨᱚᱢ ᱤᱧ ᱵᱟᱯᱞᱟᱜᱼᱟ, ᱮᱱᱛᱮ ᱨᱮᱦᱚᱸ ᱫᱟᱞ ᱛᱚᱞ ᱟᱛᱮᱱ ᱜᱮᱭᱟ᱾ ᱵᱟᱝᱟ᱾ ᱟᱢᱮᱢ ᱞᱟᱹᱭᱮᱜᱼᱟ ᱦᱟᱲᱟᱢ ᱵᱟᱹᱨᱭᱟᱹᱛ ᱠᱟᱛᱮ ᱛᱚ? ᱦᱳᱭ᱾ ᱡᱚᱠᱷᱚᱱ ᱱᱩᱭ ᱦᱟᱨᱟ ᱵᱩᱨᱩᱜ ᱟᱭ ᱥᱮ, ᱦᱚᱸ᱾ 16-17 ᱵᱚᱨᱥᱚ ᱥᱮᱴᱮᱨᱚᱜ ᱟᱭ ᱥᱮ, ᱦᱚᱸ᱾ ᱩᱱ ᱡᱚᱠᱷᱟ ᱟᱢᱟᱜ ᱞᱟᱭᱤᱱ ᱫᱚ ᱯᱟᱹᱪᱷᱞᱟᱹ ᱨᱮ ᱛᱟᱦᱮᱸ ᱠᱚᱜᱼᱟ᱾ ᱱᱩᱭ ᱢᱟᱲᱟᱝ ᱨᱮ, ᱱᱩᱭ ᱚᱱᱛᱮ ᱦᱚᱸ ᱧᱮᱞ ᱢᱟ ᱪᱚᱨᱚᱠ ᱜᱮ ᱧᱮᱞᱚᱜ ᱠᱟᱱᱟ᱾ ᱦᱚᱸ, ᱦᱚᱸ᱾ ᱱᱩᱭᱟᱜ ᱯᱟᱹᱪᱷᱞᱟᱹ ᱨᱮ ᱜᱟᱸᱰᱟ ᱜᱟᱸᱰᱟ ᱠᱚᱲᱟ, ᱟᱢ ᱫᱚ ᱛᱟᱭᱚᱢ ᱨᱮ᱾ ᱟᱢ ᱡᱚᱠᱷᱚᱱ ᱴᱤᱠᱚᱴᱟᱢ, ᱩᱱ ᱡᱚᱠᱷᱚᱱ ᱴᱤᱠᱚᱴ ᱠᱚ ᱠᱮᱱᱥᱮᱞ ᱩᱛᱟᱹᱨᱚᱜ ᱛᱟᱢᱟ᱾ ᱱᱮᱛᱟᱨ ᱠᱷᱚᱡ ᱜᱮ ᱵᱩᱠᱤᱝ ᱦᱩᱭᱟᱢᱟ᱾ ᱚᱱᱟ ᱠᱷᱟᱹᱛᱤᱨ ᱞᱟᱹᱭᱟᱠᱚ ᱢᱤᱫᱴᱟᱝ ᱠᱟᱛᱷᱟ, ᱵᱩᱡᱷᱟᱹᱣ? ᱪᱮᱫ ᱠᱟᱛᱷᱟ ᱠᱚ ᱞᱟᱹᱭᱟ? ᱟᱢ ᱱᱚᱜᱼᱚᱭ ᱡᱮ ᱡᱟᱱᱟᱢ ᱟᱲᱟᱝ ᱥᱟᱱᱛᱟᱲ ᱨᱚᱲ, ᱦᱚᱸ, ᱦᱚᱸ᱾ ᱛᱤᱥ ᱮᱢ ᱪᱮᱫ ᱮᱱᱟ? ᱢᱟᱨᱟᱝ ᱠᱟᱛᱮ? ᱢᱟᱨᱟᱝ ᱠᱟᱛᱮ ᱫᱚ ᱚᱠᱟ? ᱡᱟᱱᱟᱢ ᱛᱚᱨᱟ ᱠᱷᱚᱱ ᱜᱮ ᱡᱟᱱᱟᱢ ᱜᱤᱫᱽᱨᱟᱹ ᱠᱷᱚᱡ? ᱟᱫᱚ? ᱟᱨ ᱡᱩᱫᱤ ᱱᱮᱛᱟᱨᱮᱢ ᱪᱮᱫ ᱠᱮᱭᱟ, ᱚᱠᱟ ᱞᱮᱠᱟᱢ ᱨᱚᱲ ᱠᱮᱭᱟ ᱢᱟᱥᱮ? ᱫᱟᱠᱟ ᱡᱚᱢᱟ ᱠᱟᱱᱟ, ᱛᱮᱦᱮᱧ ᱫᱚ ᱵᱟᱡᱟᱨ ᱪᱟᱞᱟ ᱠᱟᱱᱟ, ᱠᱩᱲᱤ ᱥᱟᱞᱟᱜ ᱨᱚᱯᱚᱲ ᱠᱟᱨᱟ ᱠᱟᱱᱟ, ᱚᱱᱠᱟᱢ ᱨᱚᱲ ᱠᱮᱭᱟ᱾ ᱚᱱᱠᱟ ᱜᱮᱢ ᱨᱚᱲᱟ ᱥᱮ? ᱪᱮᱞᱮ ᱜᱚ, ᱫᱟᱹᱢᱯᱩᱣᱟᱜ ᱮᱢ ᱧᱮᱞᱮᱜᱼᱟ? ᱵᱟᱝᱟ, ᱵᱟᱝᱟ, ᱫᱟᱹᱢᱯᱩᱣᱟᱜ ᱮᱢ ᱧᱮᱞᱮᱜᱼᱟ? ᱪᱮᱫ ᱛᱮᱫ ᱦᱚᱸ ᱛᱟᱭ ᱵᱟᱹᱪᱩᱜᱼᱟ᱾ ᱠᱷᱟᱹᱞᱤ ᱜᱮ, ᱪᱮᱫ ᱦᱚᱸ ᱯᱩᱨᱟᱹ ᱵᱟᱹᱪᱩᱜᱼᱟ᱾ ᱪᱮᱫ ᱦᱚᱸ ᱵᱟᱹᱪᱩᱜᱼᱟ, ᱮᱠᱷᱮᱱ ᱵᱟᱹᱫᱽ᱾ ᱟᱨ ᱱᱚᱜᱼᱚᱭ ᱮᱢ ᱧᱮᱞᱮᱜᱼᱟ ᱟᱡᱟᱜ ᱚᱛ ᱠᱚ, ᱪᱷᱤ, ᱠᱷᱟᱹᱞᱤ ᱜᱷᱟᱥ ᱛᱮᱢᱟ ᱯᱮᱨᱮᱡ ᱪᱟᱵᱟ ᱟᱠᱟᱱᱟ᱾ ᱟᱨ ᱟᱞᱟᱝᱟᱜ, ᱪᱚᱞᱚ ᱥᱮ ᱱᱟᱦᱟᱜ ᱞᱟᱝ ᱪᱟᱞᱟᱜ ᱠᱟᱱ ᱫᱚ ᱟᱞᱟᱝ ᱥᱮᱱ ᱯᱟᱹᱨᱤ, ᱚᱠᱟ ᱞᱮᱠᱟ ᱦᱩᱭ ᱟᱠᱟᱱᱟ᱾ ᱛᱟᱨ ᱤᱧ ᱢᱟ ᱠᱩᱥᱤ ᱛᱮ ᱜᱩᱲᱫᱟᱹᱣ ᱥᱟᱱᱟᱧ ᱠᱟᱱᱟ ᱵᱟᱹᱫᱽ ᱨᱮᱜᱮ, ᱟᱞᱟᱝᱟᱜ ᱵᱟᱹᱫᱽ ᱨᱮ᱾ ᱱᱚᱜᱼᱚᱭ ᱧᱮᱞ ᱛᱟᱭ ᱢᱮᱥᱮ᱾ ᱱᱚᱜᱼᱚᱭ ᱧᱮᱞ ᱢᱮᱥᱮ, ᱪᱮᱫ ᱦᱩᱲᱩᱭᱟ ᱱᱚᱣᱟ ᱫᱚ? ᱫᱷᱟᱹᱴ, ᱫᱮᱞᱟ ᱟᱞᱟᱝ ᱥᱮᱱ ᱞᱟᱝ ᱩᱴᱷᱟᱹᱣ ᱞᱮᱱ ᱜᱮ᱾ ᱵᱟᱭ ᱜᱟᱱᱚᱜᱼᱟ ᱱᱩᱭ ᱠᱚᱫᱚ᱾ ᱱᱚᱣᱟ ᱠᱚᱫᱚ ᱚᱠᱟ ᱞᱮᱠᱟ ᱦᱩᱭ ᱠᱟᱱᱟ ᱧᱮᱞ ᱢᱮ᱾ ᱦᱩᱭ ᱠᱟᱱᱟ ᱚᱠᱟ ᱞᱮᱠᱟ? ᱭᱟ, ᱟᱞᱟᱝᱟᱜ ᱵᱟᱹᱫᱽ ᱠᱷᱚᱱ ᱵᱟᱹᱫᱽ, ᱦᱮᱸ? ᱥᱮ ᱟᱞᱟᱝ ᱞᱮᱠᱟᱱ ᱪᱟᱹᱥᱤ ᱠᱷᱚᱱ ᱪᱟᱹᱥᱤ? ᱚᱱᱟ ᱜᱮᱛᱚ ᱜᱚ᱾ ᱤᱧ ᱢᱟ ᱱᱚᱣᱟ ᱠᱚᱧ ᱧᱮᱞᱮᱫ ᱠᱷᱟᱱ, ᱤᱧ ᱢᱟᱧ ᱢᱮᱱᱮᱜᱼᱟ, ᱯᱮ ᱥᱮᱨᱢᱟ ᱜᱟᱱ ᱵᱟᱞᱟᱝ ᱪᱟᱥ ᱨᱮᱦᱚᱸ ᱟᱞᱟᱝ ᱫᱚ ᱡᱚᱢ ᱛᱮᱜᱮ ᱵᱟᱞᱟᱝ ᱪᱟᱵᱟ ᱫᱟᱲᱮᱭᱟᱜᱼᱟ᱾ ᱟᱨ ᱫᱟᱹᱢᱯᱩᱣᱟᱜ ᱢᱟᱢ ᱧᱮᱞ ᱠᱮᱜᱼᱟ ᱦᱟᱸᱰᱮ, ᱚᱠᱟ ᱞᱮᱠᱟ ᱮᱠᱷᱮᱱ ᱵᱟᱹᱫᱽ, ᱪᱮᱫ ᱛᱮᱫ ᱦᱚᱸ ᱵᱟᱹᱪᱩᱜᱼᱟ᱾ ᱭᱟ, ᱱᱩᱭ ᱫᱚ ᱚᱲᱟᱜ ᱨᱮᱜᱮ ᱚᱵᱚᱨ ᱠᱚᱜ ᱫᱚᱭ, ᱵᱟᱹᱫᱽ ᱥᱮᱱᱮᱢ ᱦᱤᱡᱩᱜᱼᱟ ᱛᱚᱵᱮ ᱛᱚ ᱡᱟᱦᱟᱱᱟᱜ ᱫᱚᱢ ᱧᱮᱞᱟ᱾ ᱚᱱᱮ ᱞᱟᱝ ᱧᱮᱞ ᱠᱮᱜᱼᱟ ᱜᱷᱟᱥ ᱠᱚ ᱚᱠᱟ ᱞᱮᱠᱟ ᱠᱷᱟᱹᱞᱤ ᱯᱮᱨᱮᱡ ᱟᱠᱟᱱᱟ᱾ ᱭᱟ, ᱦᱩᱲᱩ ᱢᱟ ᱠᱚᱢ, ᱜᱷᱟᱥ ᱜᱮ ᱛᱟᱭ ᱰᱷᱮᱨ ᱮᱱᱟ, ᱦᱮᱸ? ᱤᱧ ᱫᱚ ᱱᱩᱭ ᱰᱷᱮᱨ ᱛᱮᱫᱚ ᱵᱟᱹᱲᱦᱩᱣᱟᱹ ᱜᱮᱭᱟᱭ, ᱠᱩᱲᱦᱤ ᱜᱮᱭᱟᱭ, ᱵᱩᱡᱷᱟᱹᱣ? ᱟᱨ ᱦᱤᱸᱥᱟᱹ ᱜᱮᱭᱟᱭ᱾ ᱚᱱᱟ ᱠᱷᱟᱹᱛᱤᱨ ᱛᱮ ᱟᱡᱟᱜ ᱵᱟᱹᱫᱽ ᱨᱮᱫᱚ ᱚᱱᱠᱟ ᱴᱷᱮᱱᱴᱮ ᱪᱟᱵᱟ ᱟᱠᱟᱱᱟ᱾ ᱦᱳᱭ ᱯᱟᱨᱟ, ᱵᱟᱲᱟᱭᱟᱢ ᱜᱚ, ᱦᱤᱸᱥᱟᱹ ᱫᱚ ᱢᱟᱱᱮ ᱮᱠ ᱱᱚᱢᱵᱚᱨ ᱢᱮᱱᱟᱜᱼᱟ ᱩᱱᱤ ᱫᱟᱹᱢᱯᱩᱣᱟᱜ ᱠᱟᱛᱷᱟ᱾ ᱦᱳᱭ᱾ ᱭᱟ, ᱪᱮᱫ ᱮᱢ ᱞᱟᱹᱭᱟ? ᱵᱟᱝᱟ, ᱵᱟᱝᱟ, ᱪᱮᱫ ᱮᱢ ᱞᱟᱹᱭᱟ? ᱚᱱᱮ ᱫᱚ ᱟᱹᱣᱨᱤ ᱯᱚᱴᱨᱮ ᱡᱚᱠᱷᱟ ᱟᱡᱟᱜ ᱵᱟᱹᱫᱽ ᱥᱮᱱ ᱛᱮ ᱡᱟ ᱫᱟᱜ ᱞᱟᱝ ᱯᱟᱜᱷᱟᱨᱮᱫ ᱛᱟᱦᱮᱸᱫ, ᱚᱠᱟ ᱞᱮᱠᱟᱭ ᱨᱟᱹᱜᱤ ᱜᱚᱫ ᱮᱱᱟ, ᱦᱮᱸ? ᱠᱷᱟᱹᱞᱤ ᱡᱮᱢᱚᱱ ᱚᱱᱟ ᱵᱟᱹᱫᱽ ᱠᱚᱞᱟᱝ ᱩᱴᱟᱹ ᱤᱫᱤᱭᱮᱫ ᱛᱟᱭᱟ, ᱦᱮᱸ? ᱚᱱᱠᱟᱭ ᱠᱷᱟᱹᱞᱤ ᱡᱚᱞᱟᱣ ᱮᱱᱟᱭ, ᱠᱷᱟᱹᱞᱤ ᱡᱚᱞᱟᱣ ᱛᱮᱢᱟ ᱛᱩᱲᱤ ᱵᱟᱦᱟ ᱞᱮᱠᱟ ᱠᱷᱟᱹᱞᱤ ᱯᱷᱩᱴᱟᱹᱣ ᱜᱚᱫ ᱮᱱᱟᱭ᱾ ᱥᱟᱲᱟ ᱱᱤᱛᱮᱢ ᱵᱟᱛᱟᱣᱮᱜᱼᱟ? ᱵᱟᱹᱵᱩ, ᱱᱤᱛᱮᱢ ᱵᱟᱛᱟᱣᱮᱜᱼᱟ ᱛᱚ? ᱦᱟ, ᱟᱹᱞᱤᱧ ᱥᱟᱞᱟᱜ ᱯᱟᱸᱜᱟᱢ ᱤᱫᱤᱭᱟ, ᱦᱟ, ᱟᱹᱞᱤᱧ ᱥᱟᱞᱟᱜ ᱯᱟᱸᱜᱟᱢ ᱤᱫᱤᱭᱟ, ᱟᱢᱟᱜ ᱵᱟᱹᱫᱽ ᱨᱮᱱᱟᱜ ᱚᱵᱚᱥᱛᱟ ᱧᱮᱞ ᱢᱮ᱾ ᱚᱱᱟ ᱠᱚᱫᱚ ᱤᱱᱟᱹᱜ ᱜᱮ ᱞᱟᱹᱭ ᱢᱮᱥᱮ, ᱧᱮᱞ ᱛᱟᱞᱟᱝ ᱢᱮᱥᱮ ᱛᱤᱱᱟᱹᱜ ᱪᱮᱦᱨᱟ ᱦᱩᱭ ᱟᱠᱟᱱᱟ᱾ ᱮ ᱜᱚ, ᱩᱱᱠᱤᱱ ᱟᱹᱠᱤᱱ ᱠᱤᱱ ᱦᱤᱡᱩᱜ ᱠᱟᱱᱟ ᱥᱮ? ᱭᱟ, ᱦᱳᱭᱟ᱾ ᱟᱹᱠᱤᱱ ᱩᱛᱟᱹᱨ ᱵᱟᱝᱠᱷᱟᱱ᱾ ᱟᱸᱡᱚᱢ ᱢᱮ, ᱢᱚᱡᱟ ᱞᱟᱝ ᱩᱴᱷᱟᱹᱣ ᱛᱟᱹᱠᱤᱱᱟ᱾ ᱵᱩᱰᱷᱟᱹ ᱵᱩᱲᱦᱤ ᱠᱤᱱ ᱦᱤᱡᱩᱜ ᱠᱟᱱᱟ, ᱛᱮᱦᱮᱧ ᱫᱚ ᱢᱚᱡᱟ ᱞᱟᱝ ᱩᱴᱷᱟᱹᱣᱟ, ᱤᱱᱟᱹ ᱯᱚᱨᱮ ᱡᱟᱦᱟᱱᱟᱜ ᱦᱩᱭᱩᱜᱼᱟ᱾ ᱫᱮᱞᱟ ᱭᱟ, ᱫᱮᱞᱟ, ᱱᱟᱛᱮ, ᱱᱟᱛᱮ ᱫᱮᱞᱟ᱾ ᱱᱟᱛᱮ ᱫᱟᱢᱯᱩ᱾ ᱱᱟᱛᱮ ᱛᱟᱞᱟᱝ ᱦᱮᱡ ᱞᱮᱱ ᱢᱮ, ᱫᱮᱞᱟ᱾ ᱭᱟ, ᱟᱹᱰᱤ ᱫᱤᱱ ᱛᱟᱭᱚᱢ ᱭᱟ ᱵᱟᱹᱫᱽ ᱦᱚᱸᱵᱤᱱ ᱦᱤᱡᱩᱜ ᱫᱚ ᱟᱹᱵᱤᱱ ᱢᱟ᱾ ᱪᱮᱫ ᱞᱮᱠᱟ ᱤᱧᱟᱹᱜ ᱵᱟᱹᱫᱽ ᱮᱢ ᱠᱚᱭᱚᱜᱟᱜ ᱠᱟᱱᱟ, ᱦᱮᱸ? ᱭᱟ, ᱤᱧᱟᱹᱜ ᱵᱟᱹᱫᱽ ᱮᱢ ᱠᱚᱭᱚᱜᱟᱜ ᱠᱟᱱᱟ ᱥᱮ ᱵᱟᱝᱟ ᱭᱟ? ᱦᱮᱸ? ᱪᱮᱠᱟ ᱞᱮᱠᱟᱛᱤᱧ ᱦᱩᱭ ᱟᱠᱟᱱᱟ? ᱪᱮᱫ ᱭᱟ, ᱪᱮᱫ ᱚᱱᱠᱟ ᱞᱟᱸᱫᱟ ᱟᱛᱮᱫ ᱪᱮᱫ ᱭᱟ, ᱟᱹᱰᱤ ᱡᱳᱨᱮᱢ ᱛᱮᱦᱮᱧ ᱢᱟᱢ ᱦᱩᱭ ᱠᱟᱱᱟ ᱭᱟ? ᱦᱮᱸ? ᱭᱟ, ᱵᱟᱹᱫᱽ ᱛᱤᱧ ᱧᱮᱞ ᱢᱮ, ᱚᱠᱟ ᱞᱮᱠᱟ ᱦᱩᱭ ᱟᱠᱟᱱᱟ᱾ ᱤᱧ ᱴᱷᱤᱠᱟᱹ ᱫᱟᱲᱮᱭᱟᱜ ᱠᱟᱱ ᱜᱮᱭᱟ, ᱧᱮᱞ ᱧᱟᱢᱮᱫ ᱜᱤᱭᱟᱹᱧ ᱚᱠᱟ ᱞᱮᱠᱟ ᱦᱩᱭ ᱟᱠᱟᱱ ᱛᱟᱢᱟ᱾ ᱟᱢᱟᱜ ᱛᱮᱦᱮᱧ ᱩᱛᱟᱹᱨᱮᱢ ᱦᱤᱡᱩᱜ ᱠᱟᱱᱟ, ᱵᱟᱹᱫᱽ ᱥᱮᱱ ᱜᱮ ᱵᱟᱢ ᱦᱤᱡᱩᱜ᱾ ᱭᱟ, ᱟᱢᱟᱜ ᱥᱮᱱ ᱠᱚᱭᱚᱜ ᱧᱚᱜ ᱢᱮ᱾ ᱟᱢᱟᱜ ᱥᱮᱱ ᱮᱠᱷᱮᱱ ᱴᱷᱮᱱᱴᱮ ᱪᱟᱵᱟ ᱟᱠᱟᱱᱟ᱾ ᱦᱚᱸ᱾ ᱜᱷᱟᱥ ᱛᱮᱢᱟ ᱜᱷᱟᱥ, ᱵᱟᱹᱫᱽ ᱨᱮᱢᱟ ᱵᱩᱨᱩ ᱵᱮᱱᱟᱣ ᱟᱠᱟᱱᱟ ᱜᱷᱟᱥ᱾ ᱦᱳᱭᱟᱧ ᱵᱩᱡᱷᱟᱹᱣ ᱠᱮᱜᱼᱟ, ᱟᱫᱚ ᱪᱮᱫ ᱟᱹᱰᱤ ᱠᱩᱥᱤᱢ ᱵᱩᱡᱷᱟᱹᱣᱮᱜᱼᱟ? ᱭᱟ, ᱟᱹᱰᱤ ᱠᱚᱰᱨᱟᱭᱟ ᱦᱩᱭᱮᱱ ᱛᱤᱧ ᱫᱚ ᱱᱮᱥ᱾ ᱭᱟ, ᱟᱢ ᱢᱟ, ᱟᱢ ᱥᱮᱱ ᱛᱮᱜᱮ ᱛᱚ ᱫᱟᱜ ᱢᱟ ᱦᱤᱡᱩᱜ ᱠᱟᱱᱟ᱾ ᱦᱮᱸ᱾ ᱟᱢ ᱥᱮᱱ ᱛᱮ ᱫᱟᱜ ᱦᱤᱡᱩᱜ ᱠᱟᱱᱟ, ᱭᱟ, ᱟᱢᱟᱜ ᱫᱚ ᱵᱟᱝ ᱦᱩᱭ ᱞᱮᱱᱟ, ᱤᱧᱟᱜ ᱦᱩᱭᱱᱟ᱾ ᱭᱟ, ᱥᱟᱨᱚ ᱠᱟᱹᱴᱤᱡ ᱠᱚᱢᱤᱧ ᱮᱢ ᱞᱮᱜᱼᱟ, ᱚᱱᱟ ᱠᱷᱟᱹᱛᱤᱨ ᱵᱟᱝ ᱦᱩᱭ ᱞᱮᱱ ᱛᱤᱧᱟ᱾ ᱤᱱᱟᱹ ᱚᱠᱛᱚ ᱨᱮ, ᱴᱷᱤᱠ ᱚᱠᱛᱚ ᱨᱮ ᱯᱩᱭᱥᱟᱹ ᱵᱟᱝ ᱛᱟᱦᱮᱸ ᱠᱟᱱᱟ, ᱥᱟᱨᱚ ᱵᱟᱹᱧ ᱮᱢ ᱫᱟᱲᱮ ᱟᱠᱟᱣᱟᱜᱼᱟ᱾ ᱟᱪᱪᱷᱟ, ᱟᱪᱪᱷᱟ᱾ ᱚᱱᱟ ᱠᱷᱟᱹᱛᱤᱨ ᱵᱟᱝ ᱦᱩᱭ ᱟᱠᱟᱱᱟ᱾ ᱟᱹᱵᱤᱱ ᱫᱚᱵᱤᱱ ᱮᱢᱟᱜ ᱛᱮ ᱵᱮᱥ ᱦᱩᱭ ᱟᱠᱟᱱ ᱛᱮ ᱠᱷᱩᱵ ᱨᱟᱹᱥᱠᱟᱹ ᱵᱤᱱ ᱵᱩᱡᱷᱟᱹᱣᱮᱜᱼᱟ᱾ ᱮ ᱜᱚ, ᱱᱩᱠᱤᱱ ᱥᱟᱶ ᱫᱚ ᱵᱟᱞᱟᱝ ᱨᱚᱯᱚᱲᱟ᱾ ᱟᱭ, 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 ᱦᱟᱯᱮ, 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 ᱟᱨ ᱢᱤᱫᱴᱟᱝ ᱠᱟᱛᱷᱟ ᱟᱸᱡᱚᱢ ᱛᱟᱨᱟᱭ ᱢᱮ ᱛᱤᱧ᱾ ᱭᱟ, ᱩᱱ ᱡᱚᱠᱷᱚᱱ ᱟᱢᱟᱜ ᱵᱟᱹᱫᱽ ᱠᱷᱚᱱ ᱤᱧᱟᱜ ᱥᱮᱱ ᱫᱟᱜ ᱤᱧ ᱯᱟᱜᱷᱟᱨᱮᱫ ᱛᱟᱦᱮᱸᱫ, ᱠᱷᱟᱹᱞᱤ ᱩᱴᱟᱹᱭᱮᱫ ᱠᱟᱱ ᱞᱮᱠᱟ ᱠᱷᱟᱹᱞᱤ ᱟᱢᱮᱢ ᱡᱚᱞᱟᱣᱮᱱᱟ, ᱨᱟᱹᱜᱤ ᱛᱮᱢᱟ ᱠᱷᱟᱹᱞᱤ 12ᱢ ᱵᱟᱡᱟᱣᱮᱱᱟ᱾ ᱟᱨ ᱛᱮᱦᱮᱧ ᱡᱚᱠᱷᱚᱱ ᱤᱧᱟᱜ ᱦᱩᱭᱮᱱᱟ, ᱛᱮᱦᱮᱧᱮᱢ ᱚᱠᱟ ᱞᱮᱠᱟᱜ ᱠᱟᱱᱟ ᱢᱟᱥᱮ? ᱭᱟ, ᱮᱱ ᱦᱤᱞᱳᱜ ᱛᱚ ᱤᱧᱟᱜ ᱵᱟᱹᱫᱽ ᱮᱢ ᱢᱟᱜᱮᱫ ᱛᱟᱦᱮᱸᱫ ᱛᱚ, ᱚᱱᱟ ᱠᱷᱟᱹᱛᱤᱨ ᱤᱧ ᱡᱚᱞᱟᱭᱮᱱᱟ᱾ ᱭᱟ, ᱵᱟᱹᱫᱽ ᱵᱟᱹᱧ ᱢᱟᱜᱟ, ᱢᱟᱱᱮ ᱤᱧ ᱠᱟᱹᱴᱤᱡ ᱵᱟᱹᱧ ᱯᱟᱥᱱᱟᱣ ᱧᱚᱜ ᱞᱮᱠᱷᱟᱱ ᱫᱟᱜ ᱫᱚ ᱪᱤᱠᱟ ᱦᱤᱡᱩᱜᱼᱟ ᱢᱟᱥᱮ ᱞᱟᱹᱭ ᱢᱮ, ᱟᱢ ᱜᱮ ᱞᱟᱹᱭᱟᱹᱧ ᱢᱮ᱾ ᱦᱮᱸ? ᱭᱟ, ᱟᱢ ᱦᱩᱭᱮᱱ ᱛᱟᱢᱟ ᱢᱮᱱᱛᱮ ᱠᱷᱩᱵ ᱨᱟᱹᱥᱠᱟᱹᱢ ᱵᱩᱡᱷᱟᱹᱣᱟ᱾ ᱭᱟ, ᱠᱷᱩᱵ ᱨᱟᱹᱥᱠᱟᱹ ᱭᱟ᱾ ᱤᱱᱟᱹ ᱠᱚᱢ ᱫᱟᱜ ᱮᱢ ᱮᱢᱟᱫᱤᱧᱟ, ᱤᱱᱟᱹ ᱫᱟᱜ ᱛᱮᱜᱮ ᱱᱚᱜᱼᱚᱭ ᱠᱷᱟᱹᱞᱤ ᱵᱟᱹᱫᱽ ᱯᱮᱨᱮᱡ ᱛᱤᱧ ᱥᱟᱨᱮᱲᱚᱜ ᱠᱟᱱ ᱛᱤᱧᱟ ᱤᱧᱟᱹᱜ ᱦᱩᱲᱩ᱾ ᱧᱮᱞ ᱢᱮ ᱴᱷᱩᱢᱯᱩ, ᱟᱹᱰᱤ ᱜᱟᱱ ᱵᱟᱹᱲᱛᱤᱢ ᱨᱚᱲ ᱤᱫᱤᱭᱮᱜᱼᱟ᱾ ᱭᱟ, ᱵᱟᱹᱲᱛᱤ ᱫᱚ ᱪᱮᱫ, ᱤᱧᱟᱹᱜ ᱦᱩᱲᱩ ᱧᱮᱞ ᱛᱮᱜᱮ ᱛᱚ᱾ ᱦᱩᱲᱩ ᱜᱟᱹᱪᱷᱤ ᱧᱮᱞᱛᱮ ᱪᱟᱹᱥᱤ, ᱦᱩᱲᱩ ᱜᱟᱹᱪᱷᱤ ᱧᱮᱞᱛᱮ ᱪᱟᱹᱥᱤ, ᱟᱞᱚᱢ ᱢᱚᱱᱮᱭᱟ ᱱᱮᱥ ᱫᱚᱭ ᱥᱟᱣᱟᱭᱟᱭ ᱢᱮᱱᱛᱮ᱾ ᱵᱩᱡᱷᱟᱹᱣ ᱠᱮᱜᱼᱟᱢ? ᱟᱹᱰᱤ ᱨᱟᱹᱥᱠᱟᱹᱢ ᱵᱩᱡᱷᱟᱹᱣᱮᱜᱼᱟ ᱵᱟ? ᱢᱤᱫ ᱚᱪᱚᱜ ᱵᱤᱱ᱾ ᱪᱟᱞᱟᱜ ᱵᱤᱱ, ᱪᱟᱞᱟᱜ ᱵᱤᱱ, ᱫᱩ, ᱫᱩ, ᱪᱟᱞᱟᱜ ᱵᱤᱱ᱾ ᱱᱤᱛᱚᱜ ᱠᱚᱫᱚ ᱟᱹᱵᱤᱱᱟᱜ ᱦᱩᱲᱩ ᱫᱚ ᱦᱩᱭ ᱦᱚᱸ ᱵᱟᱭ ᱦᱩᱭᱩᱜ ᱛᱟᱹᱵᱤᱱᱟ᱾ ᱪᱟᱞᱟᱜ ᱵᱤᱱ, ᱫᱩ᱾ ᱪᱮᱫ ᱮᱢ ᱞᱟᱹᱭ ᱠᱮᱜᱼᱟ? ᱪᱮᱫ ᱮᱢ ᱞᱟᱹᱭ? ᱵᱟᱝᱟ, ᱵᱟᱝᱟ, ᱪᱮᱫ ᱮᱢ ᱞᱟᱹᱭ ᱠᱮᱜᱼᱟ? ᱵᱟᱝ ᱦᱩᱭᱩᱜᱼᱟ, ᱵᱟᱝ ᱦᱩᱭᱩᱜᱼᱟ, ᱵᱟᱝ, ᱵᱟᱝ ᱦᱩᱭᱩᱜᱼᱟ᱾ ᱩᱱ ᱡᱚᱠᱷᱟ ᱢᱟ ᱫᱟᱜ ᱜᱮ ᱵᱟᱢ ᱮᱢᱟᱫᱤᱧᱟ, ᱫᱟᱜ ᱜᱮ ᱵᱟᱢ ᱮᱢᱟᱫᱤᱧᱟ᱾ ᱟᱨ ᱱᱤᱛᱚᱜ ᱠᱷᱟᱱ ᱫᱚ ᱛᱟᱯᱟᱢ ᱥᱟᱱᱟᱧᱟ ᱵᱟᱭᱟ, ᱤᱧᱟᱹᱜ ᱵᱟᱹᱫᱽ ᱧᱮᱞ ᱛᱮ ᱛᱟᱯᱟᱢ ᱥᱟᱱᱟᱧᱟ ᱵᱟᱭᱟ᱾ ᱮ ᱜᱚ, ᱟᱸᱡᱚᱢ ᱢᱮᱥᱮ, ᱟᱞᱚᱢ ᱛᱟᱯᱟᱢ ᱵᱟᱲᱟᱜᱼᱟ᱾ ᱮ ᱜᱚ, ᱟᱲᱟᱜ ᱠᱟᱭ ᱢᱮ, ᱩᱱᱤ ᱫᱚ ᱟᱞᱚᱢ ᱫᱟᱞᱮᱭᱟ᱾ ᱠᱩᱴᱟᱹᱢ, ᱠᱷᱟᱹᱞᱤ ᱠᱩᱴᱟᱹᱢ ᱢᱮᱭᱟ ᱞᱟᱝ ᱱᱚᱣᱟ᱾ ᱠᱩᱴᱟᱹᱢᱤᱧᱟᱢ᱾ ᱤᱧ ᱵᱟᱹᱦᱩᱭ ᱠᱷᱟᱹᱞᱤ ᱢᱮᱱ ᱠᱮᱭᱟ ᱢᱮᱱᱛᱮ ᱟᱢᱤᱧ ᱟᱲᱟᱜᱟᱫ ᱢᱮᱭᱟ᱾ ᱤᱧ ᱦᱚᱸ, ᱵᱟᱠᱷᱟᱱ ᱫᱚ ᱤᱧᱟᱹᱜ ᱵᱟᱹᱫᱽ ᱨᱮᱞᱟᱝ ᱛᱚᱯᱟ ᱠᱮᱢᱟ ᱦᱩᱱᱟᱹᱝ᱾ ᱭᱟ, ᱤᱧ ᱦᱚᱸ ᱤᱧ ᱵᱟᱹᱦᱩᱭ ᱢᱮᱛᱟᱫᱤᱧ ᱠᱷᱟᱹᱛᱤᱨ, ᱜᱚᱦᱚᱲ ᱠᱤᱫᱤᱧ ᱠᱷᱟᱹᱛᱤᱨ ᱟᱢ ᱫᱚᱧ ᱵᱟᱹᱜᱤᱭᱟᱢ ᱠᱟᱱᱟ, ᱵᱟᱠᱷᱟᱡ ᱱᱚᱰᱮ ᱜᱮ ᱠᱩᱴᱟᱹᱢ ᱜᱚᱡ ᱠᱮᱢᱟᱹᱧ ᱦᱩᱱᱟᱹᱝ᱾ ᱟᱢ ᱡᱟᱢ ᱵᱟᱹᱭᱴᱷᱩ ᱜᱮᱭᱟ, ᱱᱚᱰᱮ ᱜᱮᱞᱟᱝ ᱛᱚᱯᱟ ᱠᱮᱢᱟ ᱦᱩᱱᱟᱹᱝ, ᱵᱩᱡᱷᱟᱹᱣ? ᱢᱟᱜ ᱟᱢᱟᱞᱟᱝ ᱦᱚᱴᱚᱜ ᱨᱮ ᱦᱟᱸᱜ, ᱵᱟᱲᱟᱭᱟᱢ? ᱱᱚᱜᱼᱚᱭ ᱟᱢ ᱱᱚᱰᱮ ᱜᱮ ᱱᱤᱛ ᱜᱮᱞᱟᱝ ᱵᱚᱸᱜᱟ ᱢᱮᱭᱟ, ᱵᱩᱡᱷᱟᱹᱣ? ᱵᱚᱠᱚᱨ ᱵᱚᱠᱚᱨ ᱢᱮ, ᱛᱷᱤᱨᱚᱜ ᱢᱮ, ᱛᱷᱤᱨᱚᱜ ᱢᱮ᱾ ᱱᱩᱭ ᱥᱟᱲᱟ ᱫᱚᱢᱯᱩ ᱱᱮᱥ ᱫᱚ ᱠᱟᱸᱜᱟᱲᱚᱜᱼᱟᱭ᱾ ᱱᱮᱥ ᱫᱚ ᱱᱩᱭ ᱫᱚ ᱡᱚᱢᱟᱜ ᱦᱚᱸ ᱵᱟᱭ ᱡᱩᱴᱟᱹᱣᱟᱭᱟ᱾ ᱡᱟᱦᱟᱸ ᱞᱮᱠᱟᱭᱮᱱ ᱜᱮ᱾ ᱱᱮᱥ ᱫᱚ ᱱᱩᱭ ᱫᱚ ᱡᱚᱢᱟᱜ ᱧᱩᱣᱟᱜ ᱛᱮᱫᱚ ᱵᱟᱭ ᱥᱟᱴᱟᱜᱼᱟ᱾ ᱠᱚᱠᱚᱭᱮ ᱫᱟᱬᱟᱱᱟ᱾ ᱱᱩᱜᱼᱩ ᱫᱚᱢᱯᱩ ᱩᱛᱟᱹᱨ᱾ ᱦᱤᱡᱩᱜ ᱢᱮ᱾ ᱮᱜᱳ, ᱱᱚᱝᱠᱟ ᱫᱩᱲᱩᱵ ᱠᱟᱛᱮ ᱪᱮᱫ ᱮᱢ ᱵᱷᱚᱠᱨᱟᱜ ᱠᱟᱱᱟ ᱢᱟᱥᱮ? ᱵᱟᱹᱧ ᱵᱷᱚᱠᱨᱟᱣᱟ᱾ ᱵᱟᱝᱟ, ᱵᱟᱝᱟ, ᱵᱟᱹᱧ ᱵᱷᱚᱠᱨᱟᱣᱟ᱾ ᱪᱮᱫᱟᱜ ᱢᱟᱥᱮ ᱞᱟᱹᱭ ᱢᱮ? ᱫᱤᱱ ᱠᱟᱞᱚᱢᱟᱜ ᱪᱟᱥ ᱢᱟ ᱪᱟᱥᱮᱢ ᱧᱮᱞ ᱠᱮᱜᱼᱟ, ᱚᱠᱟ ᱞᱮᱠᱟ ᱦᱩᱭᱮᱱᱟᱢ ᱴᱷᱤᱠᱟᱹ ᱞᱮᱜᱼᱟ? ᱦᱚᱭ ᱵᱟᱹᱨᱰᱩ ᱛᱮ ᱟᱞᱟᱝᱟᱜ ᱵᱟᱹᱫᱽ ᱨᱮᱱᱟᱜ ᱦᱩᱲᱩ ᱢᱟ ᱡᱚᱛᱚ ᱧᱩᱨ ᱪᱟᱵᱟᱭᱮᱱᱟ, ᱦᱟᱥᱟ ᱨᱮ ᱢᱮᱥᱟ ᱪᱟᱵᱟᱭᱮᱱᱟ, ᱫᱟᱜ ᱛᱮ ᱞᱤᱸᱡᱤ ᱚᱰᱚᱠ ᱪᱟᱵᱟᱭᱮᱱᱟ ᱡᱚᱛᱚ ᱦᱩᱲᱩ᱾ ᱚᱱᱟ ᱠᱟᱛᱮᱧ ᱩᱭᱦᱟᱹᱨ ᱞᱮᱠᱷᱟᱱ ᱢᱮᱫ ᱠᱷᱚᱱ ᱦᱤᱰᱤᱨ ᱦᱤᱰᱤᱨ ᱢᱮᱫ ᱫᱟᱜ ᱜᱮᱛᱤᱧ ᱡᱚᱨᱚᱜ ᱠᱟᱱᱟ᱾ ᱪᱤᱠᱟᱹᱭᱟᱢ ᱜᱚ, ᱫᱩᱠ ᱢᱟ ᱵᱩᱡᱷᱟᱹᱜ ᱠᱟᱱ ᱜᱮᱭᱟ᱾ ᱵᱩᱡᱷᱟᱹᱣ ᱪᱮᱛᱟ? ᱭᱟ, ᱡᱩᱫᱤ ᱦᱚᱸ ᱡᱟᱦᱟᱸ ᱛᱤᱱᱟᱹᱜ ᱥᱟᱨᱮᱡ ᱧᱚᱜ ᱮᱱᱟ ᱦᱩᱱᱟᱹᱝ ᱦᱚᱸ, ᱤᱱᱟᱹ 5-6 ᱪᱟᱸᱫᱚ ᱫᱚ ᱦᱩᱱᱟᱹᱝ ᱵᱟᱨ ᱦᱚᱲ ᱫᱚ ᱠᱷᱩᱵ ᱵᱮᱥ ᱛᱮᱞᱟᱝ ᱥᱟᱴᱟᱣ ᱠᱚᱜᱼᱟ᱾ ᱩᱱᱠᱩ ᱥᱚᱲᱟ ᱵᱤᱫᱷᱩᱣᱟᱹ ᱦᱟᱹᱛᱤ ᱪᱮᱫ ᱮᱢ ᱢᱮᱛᱟ ᱠᱚᱣᱟ? ᱵᱩᱨᱩ ᱨᱮ ᱡᱚᱢᱟᱜ ᱵᱟᱭ ᱡᱩᱴᱟᱹᱣᱟᱫ ᱠᱚ ᱞᱮᱠᱟᱱ ᱟᱞᱟᱝᱟᱜ ᱵᱟᱹᱫᱽ ᱦᱮᱡ ᱠᱟᱛᱮ ᱡᱚᱛᱚ ᱠᱚ ᱜᱟᱹᱨᱤ ᱤᱫᱤᱭᱟᱱᱟ᱾ ᱮᱜᱳ, ᱟᱞᱚᱢ ᱨᱟᱜᱟ ᱥᱮ, ᱢᱟᱲᱟᱝ ᱞᱟᱹᱜᱤᱫ ᱞᱟᱝ ᱥᱟᱯᱲᱟᱜᱼᱟ᱾ ᱭᱟ, ᱢᱟᱲᱟᱝ ᱞᱟᱹᱜᱤᱫ ᱮᱢ ᱥᱟᱯᱲᱟᱜᱼᱟ ᱫᱚ, ᱫᱤᱱ ᱠᱟᱞᱚᱢ ᱞᱮᱠᱟ ᱡᱩᱫᱤ ᱱᱮᱥ ᱦᱚᱸ ᱚᱱᱠᱟ ᱜᱮ ᱦᱩᱭᱩᱜᱼᱟ, ᱚᱱᱟ ᱫᱚ ᱧᱮᱞ ᱦᱩᱭᱩᱜᱼᱟ ᱛᱟᱭᱚᱢ ᱛᱮ᱾ ᱧᱮᱞ ᱦᱩᱭᱩᱜᱼᱟ᱾ ᱤᱧ ᱢᱟ ᱢᱤᱫ ᱫᱷᱟᱣ ᱢᱤᱫ ᱫᱷᱟᱣ ᱤᱧ ᱢᱚᱱᱮᱭᱟ, ᱱᱚᱣᱟ ᱠᱚ ᱵᱟᱹᱜᱤ ᱦᱚᱴᱚ ᱠᱟᱛᱮ ᱡᱟᱦᱟᱸ ᱵᱷᱟᱴᱟ ᱠᱟᱹᱢᱤ ᱛᱟᱱᱟᱜ ᱞᱟᱝ ᱪᱟᱞᱟᱜᱼᱟ᱾ ᱮᱭᱟ, ᱩᱱᱠᱤᱱ ᱫᱟᱢᱯᱚᱛᱤ ᱠᱤᱱ ᱧᱮᱞ ᱠᱤᱱ ᱢᱮᱥᱮ, ᱩᱱᱠᱤᱱ ᱢᱟ ᱠᱚᱱᱴᱨᱳᱞ ᱪᱟᱣᱞᱮ ᱡᱚᱢ ᱛᱮᱠᱤᱱ ᱟᱹᱥᱩᱞᱮᱱᱟ᱾ ᱚᱱᱟ ᱢᱤᱫ ᱥᱮᱨᱢᱟ ᱡᱚᱢ ᱛᱮᱜᱮ ᱠᱤᱱ ᱛᱟᱦᱮᱸᱭᱮᱱᱟ ᱠᱚᱱᱴᱨᱳᱞ ᱪᱟᱣᱞᱮ ᱜᱮ᱾ ᱦᱮᱸ᱾ ᱚᱱᱟᱛᱤᱧ ᱢᱮᱱᱟ, ᱵᱷᱟᱴᱟ ᱠᱟᱹᱢᱤ ᱛᱟᱱᱟᱜ ᱞᱟᱝ ᱪᱟᱞᱟᱜᱼᱟ, ᱚᱸᱰᱮ ᱠᱷᱚᱱ ᱡᱟᱦᱟᱸ ᱴᱟᱠᱟ ᱯᱩᱭᱥᱟᱹ ᱞᱟᱝ ᱟᱨᱡᱟᱣᱟ, ᱚᱱᱟᱛᱮ ᱟᱞᱟᱝ ᱦᱚᱸ ᱠᱤᱨᱤᱧ ᱠᱟᱛᱮ ᱞᱟᱝ ᱡᱚᱢ ᱟᱹᱥᱩᱞᱚᱜᱼᱟ᱾ ᱱᱚᱣᱟ ᱵᱟᱹᱫᱽ ᱵᱟᱹᱭᱦᱟᱹᱲ ᱠᱟᱹᱢᱤ ᱫᱚᱞᱟᱝ ᱵᱟᱝᱟ ᱜᱚ᱾ ᱥᱟᱫᱚᱢ ᱥᱟᱶᱟᱭᱟ ᱥᱮᱢ ᱟᱠᱟᱞ ᱨᱩᱣᱟᱹᱲᱟ᱾ ᱵᱷᱟᱴᱟ ᱠᱟᱹᱢᱤ ᱛᱟᱱᱟᱜ ᱞᱟᱝ ᱥᱮᱱᱚᱜᱼᱟ ᱜᱚ᱾ 2 ᱴᱟᱠᱟ ᱜᱟᱱ ᱞᱟᱝ ᱟᱨᱡᱟᱣ ᱞᱮᱠᱷᱟᱱ ᱪᱟᱣᱞᱮ ᱛᱟᱱᱟᱜ ᱨᱮᱦᱚᱸ ᱞᱟᱝ ᱦᱟᱛᱟᱣᱟ᱾ ᱪᱮᱞᱮᱭᱟ ᱴᱷᱩᱢᱯᱩ? ᱴᱷᱩᱢᱯᱩᱭᱟ? ᱚᱠᱚᱭᱟ ᱟᱯᱮ ᱚᱲᱟᱜ ᱨᱮ ᱜᱚᱡ ᱮᱱᱟᱭ? ᱥᱮ ᱟᱹᱛᱩ ᱨᱮ ᱚᱠᱚᱭ ᱠᱚ ᱜᱚᱡ ᱮᱱᱟ? ᱪᱮᱫ ᱭᱟᱢ ᱨᱟᱜᱮᱜᱼᱟ ᱱᱚᱰᱮ? ᱭᱟ, ᱵᱟᱢ ᱧᱮᱞᱤᱧ ᱠᱟᱱᱟ? ᱫᱤᱱ ᱠᱟᱞᱚᱢ ᱨᱮ ᱵᱟᱹᱫᱽ ᱛᱤᱧ ᱢᱟ ᱟᱠᱟᱞ ᱠᱮᱜᱼᱟ, ᱱᱮᱥ ᱫᱚ ᱵᱟᱹᱧ ᱵᱷᱟᱸᱰᱟᱱᱟ᱾ ᱚᱦᱚ, ᱵᱷᱟᱸᱰᱟᱱᱮᱜ ᱟᱢ ᱵᱟ? ᱟᱫᱚ? ᱵᱟᱹᱫᱽ ᱮᱢ ᱵᱷᱟᱸᱰᱟᱱᱮᱜᱼᱟ? ᱟᱫᱚ? ᱚᱱᱟ ᱟᱠᱟᱞᱮᱱ ᱠᱷᱟᱹᱛᱤᱨ? ᱟᱠᱟᱞᱮᱱ ᱠᱷᱟᱹᱛᱤᱨᱤᱧ ᱵᱷᱟᱸᱰᱟᱱᱮᱜᱼᱟ᱾ ᱤᱧ ᱫᱚ ᱟᱹᱰᱤ ᱨᱟᱹᱥᱠᱟᱹᱧ ᱵᱩᱡᱷᱟᱹᱣᱮᱜᱼᱟ, ᱵᱩᱡᱷᱟᱹᱣ ᱴᱩᱢᱯᱩ᱾ ᱟᱹᱰᱤ ᱨᱟᱹᱥᱠᱟᱹᱧ ᱵᱩᱡᱷᱟᱹᱣᱮᱜᱼᱟ᱾ ᱪᱮᱫᱟᱜ ᱥᱮ ᱥᱚᱨᱠᱟᱨ ᱪᱟᱣᱞᱮ ᱡᱚᱢ ᱛᱤᱧ ᱟᱹᱥᱩᱞᱚᱜ ᱠᱟᱱᱟ, ᱵᱩᱡᱷᱟᱹᱣ ᱠᱮᱜᱼᱟᱢ? ᱩᱰᱤᱭᱟᱢ ᱵᱩᱨᱤᱭᱟᱹᱲ ᱠᱟᱱᱟ᱾ ᱟᱨ ᱵᱟᱹᱫᱽ ᱨᱮ ᱦᱟᱱᱟ ᱫᱷᱟᱣ ᱪᱟᱥ ᱵᱟᱝ ᱦᱩᱭ ᱞᱮᱱ ᱠᱷᱟᱹᱛᱤᱨ ᱟᱢ ᱚᱠᱟ ᱞᱮᱠᱟᱢ ᱞᱟᱸᱫᱟ ᱟᱹᱫᱤᱧ ᱛᱟᱦᱮᱸᱜᱼᱟ ᱟᱨ ᱟᱢ ᱩᱰᱤᱢ ᱨᱟᱹᱥᱠᱟᱹ ᱞᱮᱱᱟ᱾ ᱟᱢᱟᱜ ᱮ ᱟᱠᱟᱞ ᱠᱮᱜᱼᱟᱭ ᱡᱚᱠᱷᱚᱱ, ᱩᱱ ᱡᱚᱠᱷᱟ ᱯᱟᱹᱪᱷᱞᱟᱹ ᱥᱮᱱ ᱨᱮ ᱥᱮᱸᱜᱮᱞ ᱠᱚ ᱞᱟᱜᱟᱣᱟᱜ ᱢᱮ ᱞᱮᱠᱟᱢ ᱵᱩᱡᱷᱟᱹᱣ ᱠᱮᱜᱼᱟ ᱥᱮ? ᱢᱚᱴᱮ ᱚᱱᱠᱟᱱ ᱠᱟᱛᱷᱟ ᱟᱞᱚᱢ ᱢᱮᱛᱟᱣᱟᱹᱧᱟ, ᱞᱟᱹᱭᱟᱢ ᱠᱟᱹᱱᱟᱹᱧ᱾ ᱪᱮᱫ ᱪᱤᱠᱟᱹᱭᱮᱱᱟ? ᱫᱟᱞᱤᱧᱟᱢ? ᱫᱟᱞᱤᱧᱟᱢ? ᱵᱟᱝᱟ, ᱪᱮᱫ ᱭᱟ, ᱪᱮᱫ ᱭᱟ? ᱚᱱᱠᱟ ᱤᱱᱥᱚᱞᱴ ᱞᱮᱠᱟ ᱠᱟᱛᱷᱟᱢ ᱢᱮᱛᱟᱹᱧ ᱠᱟᱱᱟ᱾ ᱥᱟᱲᱟ ᱥᱮᱨᱢᱟ ᱠᱷᱚᱱ ᱚᱱᱠᱟᱱᱟᱜ ᱜᱮ ᱧᱩᱨᱮᱱᱟ ᱢᱮᱱᱛᱮ ᱜᱮ ᱥᱮᱭᱟ ᱟᱠᱟᱞᱮᱱᱟ᱾ ᱟᱪᱪᱷᱟ᱾ ᱵᱟᱝᱠᱷᱟᱱ ᱫᱚ ᱦᱩᱱᱟᱹᱝ ᱤᱧ ᱫᱚ ᱯᱮ ᱥᱮᱨᱢᱟ ᱜᱟᱱ ᱦᱩᱱᱟᱹᱝ ᱤᱧ ᱡᱚᱢ ᱨᱮᱦᱚᱸ ᱵᱟᱭ ᱪᱟᱵᱟ ᱠᱚᱜ ᱛᱤᱧᱟ᱾ ᱯᱮ ᱥᱮᱨᱢᱟᱢ ᱡᱚᱢ ᱠᱮᱭᱟ? ᱤᱭᱟᱹ, ᱟᱯᱮ ᱞᱮᱠᱟᱱ ᱦᱤᱸᱥᱟᱹ ᱦᱚᱲ ᱫᱚ ᱯᱮ ᱥᱮᱨᱢᱟ ᱫᱚᱭᱟ ᱪᱮᱫ, ᱯᱮ ᱫᱤᱱ ᱦᱚᱸ ᱵᱟᱯᱮ ᱥᱟᱴᱟᱜᱼᱟ, ᱵᱩᱡᱷᱟᱹᱣ? ᱟᱢ ᱜᱮᱛᱮᱭᱟ ᱠᱩᱲᱦᱤ, ᱟᱢᱟᱜ ᱠᱩᱲᱦᱤ ᱠᱷᱟᱹᱛᱤᱨ ᱛᱮᱜᱮ ᱛᱚ ᱤᱧᱟᱹᱜ ᱵᱟᱹᱫᱽ ᱨᱮᱢᱟ ᱫᱟᱜ ᱜᱮ ᱵᱟᱝ ᱪᱟᱞᱟᱣ ᱞᱮᱱᱟ, ᱚᱱᱟ ᱠᱷᱟᱹᱛᱤᱨ ᱛᱮᱜᱮ ᱛᱚ ᱯᱟᱞᱮ ᱱᱚᱝᱠᱟ ᱟᱠᱟᱱᱟ᱾ ᱛᱮᱦᱮᱧ ᱫᱚ ᱵᱩᱡᱷᱟᱹᱣ ᱠᱮᱜᱼᱟᱢ, ᱛᱮᱦᱮᱧ ᱫᱚ ᱤᱧ ᱫᱚ ᱛᱟᱯᱟᱢ ᱵᱟᱠᱷᱨᱟ ᱫᱚ ᱵᱟᱹᱧ ᱦᱮᱡ ᱟᱠᱟᱱᱟ, ᱚᱱᱛᱮ ᱵᱟᱹᱫᱽ ᱥᱮᱱᱤᱧ ᱥᱮᱱᱚᱜ ᱠᱟᱱᱟ, ᱟᱨ ᱵᱟᱝᱠᱷᱟᱱ ᱫᱚ ᱱᱚᱸᱰᱮ ᱜᱮ ᱦᱩᱲᱩ ᱵᱚᱥᱛᱟ ᱞᱮᱠᱟ ᱢᱚᱬᱮ ᱫᱷᱟᱣ ᱜᱟᱱ ᱞᱟᱝ ᱛᱟᱣᱟᱜ ᱠᱮᱢᱟ ᱦᱩᱱᱟᱹᱝ᱾